ᱤᱭᱩᱴᱩᱵᱽ ᱪᱮᱱᱮᱞ ᱨᱮᱠᱚ ᱟᱲᱟᱜ ᱞᱟᱜᱼᱟ, ᱚᱱᱟ ᱦᱤᱥᱟᱹᱵ ᱛᱮᱞᱮ ᱵᱟᱲᱟᱭ ᱠᱮᱜᱼᱟ, ᱧᱮᱞ ᱠᱮᱜᱼᱟ ᱞᱮ ᱢᱮᱱᱛᱮ ᱱᱚᱝᱠᱟ ᱱᱚᱝᱠᱟ ᱵᱮᱥᱮᱫ ᱠᱚᱣᱟ᱾ ᱛᱚ ᱟᱵᱚ ᱥᱚᱢᱟᱡᱽ ᱨᱮ ᱱᱚᱝᱠᱟ ᱦᱚᱸ ᱢᱮᱱᱟᱜᱼᱟ ᱡᱮ ᱵᱚᱞᱮ ᱚᱠᱟ ᱡᱤᱱᱤᱥ ᱨᱟᱱ ᱛᱮ ᱵᱟᱭ ᱪᱟᱵᱟ ᱫᱟᱲᱮᱭᱟᱜᱼᱟ, ᱚᱱᱟ ᱡᱤᱱᱤᱥ ᱡᱷᱟᱲ ᱢᱟᱱᱛᱟᱨ ᱛᱮ ᱪᱟᱵᱟ ᱫᱟᱲᱮᱭᱟᱜᱼᱟ᱾ ᱦᱮᱸ ᱜᱟᱛᱮ ᱠᱚ᱾ ᱚᱵᱚᱨ ᱨᱮᱜᱮ ᱛᱟᱦᱮᱸ ᱠᱟᱱᱟ, ᱜᱤᱛᱤᱡ ᱨᱮᱜᱮ᱾ ᱛᱟᱵᱮᱨ ᱛᱟᱵᱮᱨ ᱛᱮ᱾ ᱡᱷᱟᱲ ᱯᱷᱟᱲ ᱵᱟᱲᱟ ᱠᱮᱫᱟᱭ, ᱛᱟᱭᱚᱢ ᱢᱟ ᱮᱠᱵᱟᱨᱮ ᱪᱮᱸᱜᱷᱟ ᱠᱮᱫᱟᱭ, ᱛᱟᱲᱟᱢ ᱩᱛᱟᱹᱨ ᱠᱮᱫᱟᱭ᱾ ᱫᱚᱠᱟᱱᱮ ᱪᱟᱞᱟᱣᱟ, ᱪᱟᱱᱟᱭ ᱟᱹᱠᱷᱨᱤᱧᱟ, ᱪᱟᱥᱵᱟᱥ᱾ ᱛᱚ ᱜᱟᱛᱮ ᱠᱚ, ᱠᱟᱛᱷᱟ ᱯᱮ ᱟᱸᱡᱚᱢ ᱠᱮᱫᱟ ᱡᱮ ᱵᱚᱞᱮ ᱥᱟᱹᱨᱤᱜᱮ ᱢᱟᱱᱟᱜ ᱦᱩᱭᱩᱜᱼᱟ ᱵᱷᱟᱹᱭ᱾ ᱠᱟᱨᱚᱱ ᱡᱮᱵᱷᱟᱵᱮ ᱩᱱᱠᱩ ᱯᱟᱵᱽᱞᱤᱠ ᱡᱟᱦᱟᱸᱭ ᱚᱸᱰᱮ ᱠᱚ ᱪᱟᱞᱟᱜ ᱠᱟᱱᱟ ᱨᱟᱱ ᱨᱮᱦᱮᱫ ᱦᱚᱪᱚᱜ ᱞᱟᱹᱜᱤᱫ ᱥᱮ ᱡᱷᱟᱲ ᱯᱷᱩᱸᱠ ᱞᱟᱹᱜᱤᱫ, ᱡᱮ ᱵᱚᱞᱮ ᱩᱱᱠᱩ ᱜᱮᱠᱚ ᱯᱨᱚᱢᱟᱱᱮᱫ ᱠᱟᱱᱟ ᱡᱮ ᱵᱚᱞᱮ ᱥᱟᱨᱱᱟ ᱫᱷᱚᱨᱚᱢ ᱜᱩᱨᱩ ᱟᱭᱳ ᱡᱟᱦᱟᱸ ᱫᱚ ᱱᱟᱜᱤ ᱥᱚᱨᱮᱱ ᱨᱮᱱᱟᱜ ᱠᱟᱛᱷᱟᱧ ᱞᱟᱹᱭᱟᱫ ᱯᱮ ᱛᱟᱦᱮᱱᱟ, ᱱᱟᱦᱟᱜ ᱱᱩᱭ ᱴᱷᱮᱱ ᱱᱩᱱᱟᱹᱜ ᱜᱟᱱ ᱫᱟᱲᱮ ᱢᱮᱱᱟᱜᱼᱟ, ᱱᱩᱱᱟᱹᱜ ᱜᱟᱱ ᱯᱟᱣᱟᱨ ᱢᱮᱱᱟᱜᱼᱟ ᱡᱮ ᱵᱚᱞᱮ ᱩᱱᱤ ᱡᱷᱟᱲ ᱛᱮᱭ ᱵᱮᱥᱮᱫ ᱠᱚᱣᱟ ᱦᱚᱲ, ᱡᱷᱟᱲ ᱛᱮᱭ ᱱᱟᱯᱟᱭᱮᱫ ᱠᱚᱣᱟ ᱦᱚᱲ᱾ ᱱᱚᱝᱠᱟ ᱯᱨᱚᱢᱟᱱ ᱦᱤᱡᱩᱜᱚᱜ ᱠᱟᱱᱟ ᱥᱮ ᱟᱵᱚ ᱠᱚ ᱥᱟᱢᱟᱝ ᱨᱮ ᱯᱨᱩᱯᱷ ᱦᱤᱡᱩᱜᱚᱜ ᱠᱟᱱᱟ ᱟᱨ ᱵᱚᱱ ᱵᱩᱡᱷᱟᱹᱣ ᱫᱟᱲᱮᱭᱟᱜ ᱠᱟᱱᱟ ᱡᱮ ᱵᱚᱞᱮ ᱩᱱᱤ ᱴᱷᱮᱱ ᱯᱟᱣᱟᱨ ᱛᱤᱱᱟᱹᱜ ᱢᱮᱱᱟᱜᱼᱟ ᱢᱮᱱᱛᱮ᱾ ᱛᱚ ᱦᱮᱸ ᱜᱟᱛᱮ ᱠᱚ, ᱱᱩᱭ ᱱᱟᱜᱤ ᱥᱚᱨᱮᱱ ᱡᱟᱦᱟᱸ ᱫᱚ ᱫᱷᱚᱨᱚᱢ ᱟᱭᱳᱣᱟᱜ ᱠᱟᱛᱷᱟ ᱡᱟᱦᱟᱸ ᱱᱤᱭᱟᱹ ᱞᱟᱦᱟᱨᱮ ᱯᱟᱹᱦᱤᱞ ᱵᱷᱤᱰᱤᱭᱳ ᱠᱚᱨᱮᱧ ᱞᱟᱹᱭ ᱮᱢᱟᱱ ᱟᱠᱟᱫ ᱯᱮ ᱛᱟᱦᱮᱱᱟ, ᱛᱚᱵᱮ ᱚᱱᱟ ᱠᱚ ᱛᱤᱱᱟᱹᱜ ᱜᱟᱱ ᱯᱮ ᱵᱩᱡᱷᱟᱹᱣ ᱠᱟᱜᱼᱟ ᱥᱮ ᱵᱟᱝ ᱯᱮ ᱵᱩᱡᱷᱟᱹᱣ ᱠᱟᱜᱼᱟ, ᱢᱮᱱᱠᱷᱟᱱ ᱜᱟᱛᱮ ᱠᱚ, ᱱᱚᱣᱟ ᱵᱷᱤᱰᱤᱭᱳ ᱨᱮ ᱟᱯᱮ ᱯᱮ ᱵᱩᱡᱷᱟᱹᱣ ᱫᱟᱲᱮᱭᱟᱜᱼᱟ ᱡᱮ ᱵᱚᱞᱮ ᱥᱟᱹᱨᱤᱜᱮ ᱥᱟᱨᱱᱟ ᱫᱷᱚᱨᱚᱢ ᱜᱩᱨᱩ ᱟᱭᱳᱣᱟᱜ ᱱᱟᱜᱤ ᱥᱚᱨᱮᱱᱟᱜ ᱠᱟᱹᱢᱤ ᱠᱷᱟᱴᱟᱜ ᱠᱟᱱᱟ ᱥᱮ ᱦᱚᱲᱮ ᱵᱮᱥ ᱫᱟᱲᱮᱭᱟᱠᱚ ᱠᱟᱱᱟ, ᱱᱟᱯᱟᱭᱚᱜ ᱠᱟᱱᱟ ᱠᱚ᱾ ᱱᱚᱣᱟ ᱯᱷᱩᱞ ᱰᱤᱴᱮᱞᱥ ᱵᱷᱟᱵᱮ ᱵᱟᱲᱟᱭᱟᱵᱚᱱ ᱟᱨ ᱵᱚᱱ ᱵᱩᱡᱷᱟᱹᱣᱟ᱾ ᱠᱟᱨᱚᱱ ᱪᱮᱫᱟᱜ ᱥᱮ ᱯᱮᱥᱮᱱᱴ ᱢᱮᱱᱟᱜ ᱠᱚᱣᱟ, ᱱᱩᱠᱩ ᱯᱮᱥᱮᱱᱴ ᱜᱮ ᱱᱟᱦᱟᱜ ᱚᱸᱰᱮ ᱵᱚᱭᱟᱱ ᱠᱚ ᱮᱢᱮᱫ ᱠᱟᱱᱟ ᱢᱤᱰᱤᱭᱟ ᱥᱟᱢᱟᱝ ᱨᱮ ᱟᱨ ᱠᱚ ᱞᱟᱹᱭᱮᱫ ᱠᱟᱱᱟ ᱪᱮᱫ ᱪᱮᱫ ᱠᱚ ᱚᱸᱰᱮ ᱪᱤᱠᱟᱹᱜ ᱠᱟᱱᱟ ᱢᱮᱱᱛᱮ᱾ ᱛᱚ ᱚᱱᱟᱛᱤᱧ ᱢᱮᱱᱟ ᱢᱩᱪᱟᱹᱫ ᱦᱟᱹᱨᱤᱡ ᱯᱮ ᱧᱮᱞ ᱛᱟᱵᱚᱱᱟ᱾ ᱟᱨ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱴᱷᱤᱠ ᱜᱮᱭᱟ? ᱟᱨ ᱵᱷᱤᱰᱤᱭᱳ ᱫᱚ ᱢᱩᱪᱟᱹᱫ ᱦᱟᱹᱨᱤᱡ ᱚᱵᱚᱥᱥᱳᱭ ᱯᱮ ᱧᱮᱞ ᱜᱮᱭᱟ, ᱛᱟᱦᱚᱞᱮ ᱠᱷᱟᱱ ᱯᱮ ᱵᱩᱡᱷᱟᱹᱣ ᱫᱟᱲᱮᱭᱟᱜᱼᱟ᱾ ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱨᱮ ᱥᱟᱱᱟᱢ ᱠᱚ ᱡᱚᱦᱟᱨ᱾ ᱛᱚ ᱭᱟᱨ ᱜᱟᱛᱮ ᱠᱚ, ᱟᱨᱦᱚᱸ ᱢᱤᱫᱴᱟᱝ ᱱᱟᱣᱟᱱᱟᱜ ᱫᱤᱱ ᱨᱮ ᱱᱟᱣᱟᱱᱟᱜ ᱵᱷᱤᱰᱤᱭᱳ ᱠᱷᱚᱡ ᱟᱯᱮ ᱥᱟᱱᱟᱢ ᱠᱚᱧ ᱥᱟᱹᱜᱩᱱ ᱟᱛᱟᱝ ᱫᱟᱨᱟᱢᱮᱫ ᱯᱮᱭᱟ ᱤᱧᱟᱹᱜ ᱱᱚᱣᱟ ᱵᱷᱩᱡᱽ ᱜᱩᱰᱩ ᱤᱭᱩᱴᱩᱵᱽ ᱪᱮᱱᱮᱞ ᱨᱮ ᱢᱳᱥᱴ welcome ᱢᱮᱱᱟᱜᱼᱟ᱾ ᱛᱚ ᱭᱟᱨ ᱜᱟᱛᱮ ᱠᱚ, ᱡᱮᱭᱥᱮ ᱠᱤ ᱮᱦᱚᱵ ᱢᱟᱲᱟᱝ ᱨᱮ ᱤᱱᱴᱨᱳ ᱯᱮ ᱧᱮᱞ ᱠᱮᱫᱟ, ᱛᱷᱟᱢᱵᱱᱮᱞ ᱴᱟᱭᱴᱮᱞ ᱠᱚᱨᱮ ᱯᱮ ᱧᱮᱞ ᱠᱮᱫᱟ ᱡᱮ ᱵᱚᱞᱮ ᱚᱠᱟ ᱴᱟᱭᱤᱯ ᱨᱮᱱᱟᱜ ᱵᱷᱤᱰᱤᱭᱳ ᱠᱟᱱᱟ ᱢᱮᱱᱛᱮ᱾ ᱛᱮᱦᱮᱧ ᱱᱚᱣᱟ ᱵᱷᱤᱰᱤᱭᱳ ᱨᱮᱵᱚᱱ ᱵᱩᱡᱷᱟᱹᱣᱟ ᱡᱮ ᱵᱚᱞᱮ ᱥᱟᱹᱨᱤᱜᱮ ᱜᱩᱨᱩ ᱟᱭᱳ ᱦᱚᱲᱮ ᱱᱟᱯᱟᱭᱮᱫ ᱠᱚᱣᱟ᱾ ᱚᱸᱰᱮ ᱯᱨᱩᱯᱷ ᱠᱚ ᱮᱢᱮᱫ ᱠᱟᱱᱟ ᱵᱷᱟᱭ, ᱚᱸᱰᱮ ᱯᱨᱚᱢᱟᱱ ᱠᱚ ᱮᱢᱮᱫ ᱠᱟᱱᱟ᱾ ᱡᱟᱦᱟᱸᱭ ᱯᱮᱥᱮᱱᱴ ᱠᱟᱱᱟ ᱠᱚ, ᱡᱟᱦᱟᱸᱭ ᱨᱩᱜᱤ ᱚᱸᱰᱮ ᱠᱚ ᱤᱫᱤᱭᱮᱫ ᱠᱚᱣᱟ, ᱱᱩᱠᱩ ᱨᱮᱱ ᱡᱟᱦᱟᱸ ᱨᱮᱱ ᱣᱟᱨᱤᱥ ᱢᱮᱱᱟᱜ ᱠᱚᱣᱟ, ᱩᱱᱠᱩ ᱣᱟᱨᱤᱥ ᱜᱮ ᱱᱟᱦᱟᱜ ᱚᱸᱰᱮ ᱢᱤᱰᱤᱭᱟ ᱥᱟᱢᱟᱝ ᱨᱮ ᱵᱚᱭᱟᱱ ᱠᱚ ᱮᱢᱮᱫ ᱠᱟᱱᱟ ᱡᱮ ᱵᱚᱞᱮ ᱥᱟᱹᱨᱤᱜᱮ ᱛᱤᱱᱟᱹᱜ ᱜᱟᱱ ᱠᱟᱹᱢᱤ ᱠᱷᱟᱴᱟᱜ ᱠᱟᱱᱟ ᱥᱮ ᱵᱟᱝ ᱠᱷᱟᱴᱟᱜ ᱠᱟᱱᱟ᱾ ᱛᱚ ᱯᱟᱹᱦᱤᱞ ᱵᱷᱤᱰᱤᱭᱳ ᱠᱚᱨᱮ ᱟᱯᱮ ᱛᱤᱱᱟᱹᱜ ᱜᱟᱱ ᱯᱮ ᱵᱩᱡᱷᱟᱹᱣ ᱠᱟᱜᱼᱟ, ᱵᱟᱝ ᱯᱮ ᱵᱩᱡᱷᱟᱹᱣ ᱠᱟᱜᱼᱟ, ᱵᱟᱹᱧ ᱢᱮᱱ ᱫᱟᱲᱮᱭᱟᱜ ᱠᱟᱱᱟ ᱜᱟᱛᱮ ᱠᱚ᱾ ᱛᱚᱵᱮ ᱱᱚᱣᱟ ᱵᱷᱤᱰᱤᱭᱳ ᱧᱮᱞ ᱠᱟᱛᱮ ᱟᱯᱮ ᱯᱮ ᱵᱩᱡᱷᱟᱹᱣ ᱫᱟᱲᱮᱭᱟᱜᱼᱟ ᱡᱮ ᱵᱚᱞᱮ ᱚᱠᱟ ᱚᱠᱟ ᱡᱟᱭᱜᱟ ᱨᱮᱱ ᱦᱚᱲ ᱚᱸᱰᱮ ᱨᱟᱱ ᱨᱮᱦᱮᱫ, ᱨᱟᱱ ᱢᱩᱨᱜᱟᱹᱱ ᱞᱟᱹᱜᱤᱫ ᱠᱚ ᱦᱤᱡᱩᱜᱚᱜ ᱠᱟᱱᱟ, ᱥᱮ ᱛᱤᱱᱟᱹᱜ ᱠᱚ ᱱᱟᱯᱟᱭᱚᱜ ᱠᱟᱱᱟ, ᱛᱤᱱᱟᱹᱜ ᱵᱟᱝ ᱠᱚ ᱱᱟᱯᱟᱭᱚᱜ ᱠᱟᱱᱟ, ᱥᱟᱱᱟᱢ ᱵᱚᱱ ᱵᱩᱡᱷᱟᱹᱣ ᱧᱟᱢ ᱫᱟᱲᱮᱭᱟᱜᱼᱟ᱾ ᱛᱚ ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱚᱱᱟ ᱡᱟᱦᱟᱸ ᱵᱷᱤᱰᱤᱭᱳ ᱯᱷᱩᱴᱮᱡᱽ ᱠᱟᱱᱟ, ᱚᱱᱟ ᱯᱟᱹᱦᱤᱞ ᱨᱮᱵᱚᱱ ᱧᱮᱞ ᱢᱟᱲᱟᱝᱟ, ᱟᱨ ᱵᱟᱝᱠᱷᱟᱡ ᱠᱟᱛᱷᱟ ᱵᱟᱝ ᱞᱟᱦᱟᱜᱼᱟ᱾ ᱰᱟᱹᱝᱨᱤ ᱜᱩᱯᱤᱭᱟᱭ ᱡᱚᱛᱚ᱾ ᱤᱧ ᱫᱚ ᱮᱱᱠᱷᱟᱱ ᱩᱱᱤ ᱵᱮᱥ ᱟᱠᱟᱱᱟᱭ ᱥᱮ ᱵᱟᱝ ᱫᱩᱨᱜᱟᱹ ᱰᱤᱱᱤ? ᱵᱮᱥ ᱟᱠᱟᱱᱟᱭ᱾ ᱯᱩᱨᱟᱹᱭ ᱵᱮᱥ ᱟᱠᱟᱱᱟ? ᱦᱳᱭ, ᱟᱫᱚ ᱚᱱᱟ ᱛᱮᱜᱮ ᱟᱞᱮ ᱟᱥᱟ ᱞᱮ ᱦᱤᱡᱩᱜ ᱜᱮᱭᱟ, ᱵᱮᱥᱚᱜ ᱜᱮᱭᱟ ᱯᱟᱞᱮ, ᱡᱚᱨᱚᱜ ᱟᱵᱚ ᱵᱚᱱ ᱤᱫᱤᱭᱮᱭᱟ᱾ ᱦᱳᱭ, ᱨᱟᱭᱨᱚᱝᱯᱩᱨ ᱦᱟᱱᱟ ᱯᱟᱥᱴᱟ 5 ᱠᱤᱞᱳᱢᱤᱴᱟᱨ ᱥᱤᱡᱠᱚᱞᱟ ᱠᱷᱚᱱ ᱞᱮ ᱦᱮᱡ ᱟᱠᱟᱱᱟ᱾ ᱩᱲᱤᱥᱥᱟ ᱨᱮ ᱢᱮᱱᱟᱜᱼᱟ? ᱦᱳᱭ, ᱩᱲᱤᱥᱥᱟ ᱨᱮ ᱢᱮᱱᱟᱜᱼᱟ᱾ ᱟᱪᱪᱷᱟ, ᱟᱪᱪᱷᱟ᱾ ᱟᱨ ᱛᱤᱥ ᱯᱮ ᱥᱮᱴᱮᱨ ᱟᱠᱟᱱ ᱛᱟᱵᱚᱱᱟ ᱱᱚᱰᱮ ᱫᱚ? ᱦᱚᱞᱟ ᱨᱮ᱾ ᱦᱚᱞᱟ ᱨᱮ᱾ ᱦᱚᱸ, ᱛᱮᱦᱮᱧ ᱮᱱᱟᱝ ᱪᱟᱱᱥ ᱞᱮ ᱧᱟᱢ ᱟᱠᱟᱫᱼᱟ᱾ ᱮᱱᱠᱷᱟᱱ ᱯᱩᱭᱞᱩ ᱵᱟᱨ ᱥᱮ ᱱᱚᱰᱮ ᱫᱚ ᱟᱨᱚ? ᱦᱚᱸ, ᱯᱩᱭᱞᱩ ᱵᱟᱨ᱾ ᱯᱩᱭᱞᱩ ᱵᱟᱨ? ᱦᱳᱭ, ᱯᱩᱭᱞᱩ ᱵᱟᱨ᱾ ᱟᱪᱪᱷᱟ, ᱪᱮᱫ ᱞᱮᱠᱟ ᱛᱮᱯᱮ ᱵᱟᱲᱟᱭ ᱠᱮᱫ ᱛᱟᱵᱚᱱᱟ ᱱᱚᱰᱮ ᱜᱚᱝᱠᱮ? ᱵᱟ, ᱤᱭᱩᱴᱩᱵᱽ ᱪᱮᱱᱮᱞ ᱨᱮᱠᱚ ᱟᱲᱟᱜ ᱞᱟᱜᱼᱟ, ᱚᱱᱟ ᱦᱤᱥᱟᱹᱵ ᱛᱮᱞᱮ ᱵᱟᱲᱟᱭ ᱠᱮᱫᱼᱟ, ᱧᱮᱞ ᱠᱮᱫᱼᱟ ᱞᱮ ᱢᱮᱱᱛᱮ ᱱᱚᱝᱠᱟ ᱱᱚᱝᱠᱟ ᱵᱮᱥᱮᱫ ᱠᱚᱣᱟ᱾ ᱚᱱᱟ ᱦᱤᱥᱟᱹᱵ ᱛᱮ ᱞᱮ ᱦᱮᱡ ᱮᱱᱟ᱾ ᱦᱳᱭ, ᱦᱮᱡ ᱦᱩᱭ ᱠᱟᱱᱟ᱾ ᱮᱱᱠᱷᱟᱱ ᱦᱮᱡ ᱠᱟᱛᱮ ᱱᱟᱯᱟᱭ ᱵᱩᱡᱷᱟᱹᱜ ᱠᱟᱱᱟ ᱥᱮ ᱵᱟᱝᱟ? ᱦᱳᱭ, ᱦᱟᱯᱮ ᱱᱤᱛᱚᱜ ᱜᱮ ᱢᱤᱫ ᱰᱚᱸᱰᱮᱠ ᱜᱮ ᱦᱩᱭ ᱟᱠᱟᱱ ᱫᱚ, ᱠᱤᱪᱷᱩ ᱥᱚᱢᱚᱭ ᱟᱫᱷᱟ ᱜᱷᱚᱱᱴᱟ ᱜᱟᱱ ᱦᱩᱭᱩᱜ ᱠᱟᱱᱟ᱾ ᱟᱫᱷᱟ ᱜᱷᱚᱱᱴᱟ ᱦᱩᱭᱩᱜ ᱠᱟᱱᱟ᱾ ᱦᱳᱭ᱾ ᱟᱫᱚ ᱚᱸᱰᱮ ᱠᱷᱚᱱ ᱜᱟᱯᱟ ᱢᱮᱭᱟᱝ ᱮᱱᱟᱝ ᱴᱷᱤᱠᱟᱹᱜᱼᱟ᱾ ᱜᱟᱯᱟ ᱢᱮᱭᱟᱝ? ᱦᱮᱸ᱾ ᱟᱪᱪᱷᱟ, ᱟᱪᱪᱷᱟ᱾ ᱵᱮᱥ ᱥᱮ ᱵᱟᱹᱲᱤᱡ᱾ ᱦᱮᱸ, ᱥᱚᱸᱜᱮ ᱥᱚᱸᱜᱮ ᱢᱟ ᱵᱟᱭ ᱴᱷᱤᱠᱟᱹ ᱜᱚᱫᱚᱜᱼᱟ᱾ ᱢᱟᱱᱮ ᱥᱚᱸᱜᱮ ᱪᱮᱫ ᱞᱮᱠᱟ? ᱦᱚᱞᱟ ᱦᱚᱸ ᱵᱟᱭ ᱨᱚᱲ ᱠᱟᱱ ᱜᱮᱭᱟ, ᱛᱮᱦᱮᱧ ᱦᱚᱸ ᱵᱟᱭ ᱨᱚᱲ ᱠᱟᱱ ᱜᱮᱭᱟ, ᱜᱟᱯᱟ ᱢᱮᱭᱟᱝ ᱪᱮᱫ ᱨᱚᱲ? ᱚᱠᱚᱭ, ᱩᱠᱩᱨ ᱛᱟᱯᱮ? ᱚ ᱦᱚᱸ, ᱢᱟᱱᱮ ᱨᱚᱲ ᱫᱚ ᱵᱟᱭ ᱨᱚᱲ ᱫᱟᱲᱮᱭᱟᱜ ᱠᱟᱱᱟ? ᱦᱳᱭ, 2 ᱪᱟᱸᱫᱚ ᱜᱟᱱ ᱦᱩᱭᱩᱜ ᱠᱟᱱᱟ᱾ ᱟᱪᱪᱷᱟ, ᱟᱪᱪᱷᱟ᱾ ᱢᱟᱱᱮ 2 ᱪᱟᱸᱫᱚ ᱠᱷᱚᱱᱟᱜ ᱜᱮ ᱵᱟᱭ ᱨᱚᱲ ᱫᱟᱲᱮᱭᱟᱜ ᱠᱟᱱᱟ? ᱦᱳᱭ᱾ ᱢᱟᱲᱟᱝ ᱫᱚ ᱨᱚᱲ ᱛᱟᱦᱮᱸ ᱜᱮᱭᱟ? ᱦᱳᱭ, ᱪᱟᱥᱵᱟᱥ, ᱚᱲᱟᱜ ᱥᱚᱝᱥᱟᱨ ᱪᱟᱞᱟᱣᱤᱡ ᱠᱟᱱᱟᱭ᱾ ᱚ ᱦᱚᱸ᱾ ᱫᱚᱠᱟᱱ ᱪᱟᱞᱟᱣᱤᱡ ᱜᱤᱫᱽᱨᱟᱹ ᱠᱟᱱᱟᱭ᱾ ᱫᱚᱠᱟᱱ ᱪᱟᱞᱟᱣᱤᱡ ᱜᱤᱫᱽᱨᱟᱹ ᱠᱟᱱᱟ ᱵᱟᱝ? ᱦᱳᱭ᱾ ᱟᱪᱪᱷᱟ, ᱟᱪᱪᱷᱟ᱾ ᱛᱚ ᱟᱪᱪᱷᱟ, ᱟᱹᱵᱤᱱ ᱱᱚᱣᱟ ᱞᱟᱹᱭ ᱵᱤᱱ ᱡᱮ ᱵᱟᱝᱟ ᱟᱹᱰᱤ ᱦᱚᱲ ᱱᱚᱣᱟ ᱠᱚ ᱞᱟᱹᱭᱟ ᱡᱮ ᱵᱟᱝᱟ ᱱᱚᱣᱟ ᱠᱚᱫᱚ ᱱᱩᱭ ᱫᱚ ᱵᱮᱠᱟᱨ ᱜᱮᱭᱟ, ᱢᱟᱱᱮ ᱱᱩᱭ ᱫᱚ ᱢᱟᱱᱮ ᱢᱤᱫᱴᱟᱝ ᱥᱤᱥᱴᱮᱢ ᱮᱦᱚᱵ ᱟᱠᱟᱫᱼᱟ, ᱢᱟᱱᱮ ᱱᱩᱭᱟᱜ ᱛᱮᱫᱚ ᱢᱟᱱᱮ ᱵᱚᱸᱜᱟ ᱵᱩᱨᱩ ᱨᱮᱫᱚ ᱟᱞᱚᱯᱮ ᱯᱟᱹᱛᱭᱟᱹᱣ ᱟᱠᱚᱣᱟ᱾ ᱮᱱᱠᱷᱟᱱ ᱟᱹᱵᱤᱱ ᱪᱮᱫ ᱵᱤᱱ ᱞᱟᱹᱭᱟ ᱡᱚᱠᱷᱚᱱ ᱠᱚ ᱵᱮᱥᱚᱜ ᱠᱟᱱᱟ ᱢᱟᱹᱱᱢᱤ? ᱦᱳᱭ, ᱡᱚᱠᱷᱚᱱ ᱠᱚ ᱵᱮᱥᱚᱜ ᱠᱟᱱᱟ, ᱮᱱᱠᱷᱟᱱ ᱢᱟ ᱟᱹᱞᱤᱧ ᱥᱟᱢᱱᱟ ᱨᱮ ᱢᱤᱫᱴᱟᱝ ᱞᱤᱧ ᱧᱮᱞ ᱞᱮᱫᱮᱭᱟ, ᱵᱟᱛ ᱞᱮᱠᱟᱱᱤᱡ ᱠᱚ ᱟᱹᱜᱩ ᱞᱮᱫᱮᱭᱟ᱾ ᱚᱵᱚᱨ ᱨᱮᱜᱮ ᱛᱟᱦᱮᱸ ᱠᱟᱱᱟ, ᱜᱤᱛᱤᱡ ᱨᱮᱜᱮ᱾ ᱛᱟᱵᱮᱨ ᱛᱟᱵᱮᱨ ᱛᱮ᱾ ᱡᱷᱟᱲ ᱯᱷᱟᱲ ᱵᱟᱲᱟ ᱠᱮᱫᱟᱭ, ᱛᱟᱭᱚᱢ ᱢᱟ ᱮᱠᱵᱟᱨᱮ ᱪᱮᱸᱜᱷᱟ ᱠᱮᱫᱟᱭ, ᱛᱟᱲᱟᱢ ᱩᱛᱟᱹᱨ ᱠᱮᱫᱟᱭ᱾ ᱟᱪᱪᱷᱟ᱾ ᱦᱚᱸ, ᱛᱟᱨᱯᱚᱨᱮ ᱟᱡᱤᱡ ᱦᱚᱯᱚᱱ ᱮᱨᱟᱭ ᱟᱹᱜᱩ ᱞᱮᱫᱮᱭᱟ᱾ ᱩᱱᱤ ᱯᱩᱨᱟᱹ ᱥᱤᱨᱤᱭᱟᱥ᱾ ᱱᱚᱝᱠᱟ ᱞᱮᱱᱟ, ᱱᱚᱝᱠᱟ ᱠᱟᱛᱮ ᱟᱲᱟᱜ ᱜᱤᱰᱤ ᱡᱟᱹᱯᱤᱫ, ᱦᱚᱸ᱾ ᱛᱟᱨᱯᱚᱨᱮ ᱩᱱᱤ ᱦᱚᱸᱠᱚ ᱪᱮᱸᱜᱷᱟ ᱠᱮᱫᱮᱭᱟ, ᱛᱟᱲᱟᱢ ᱠᱮᱜᱼᱟᱭ᱾ ᱛᱟᱨᱯᱚᱨᱮ ᱱᱚᱣᱟ ᱦᱚᱸ ᱵᱤᱥᱟᱥ ᱜᱮᱭᱟ ᱟᱨ ᱰᱟᱠᱛᱚᱨ ᱴᱷᱮᱱ ᱦᱚᱸ ᱵᱤᱥᱟᱥ ᱜᱮᱭᱟ᱾ ᱵᱟᱨ ᱯᱟᱥᱴᱟ ᱠᱟᱹᱢᱤ ᱞᱮ ᱮᱱᱟᱝ᱾ ᱮᱠᱪᱩᱭᱮᱞᱤ ᱱᱩᱭ ᱦᱚᱸ ᱵᱟᱢ ᱵᱤᱨᱳᱫᱷ ᱫᱟᱲᱮᱭᱟᱭᱟ᱾ ᱦᱳᱭ, ᱵᱟᱢ ᱵᱤᱨᱳᱫᱷ ᱫᱟᱲᱮᱭᱟᱜᱼᱟ᱾ ᱦᱳᱭ, ᱵᱟᱢ ᱵᱤᱨᱳᱫᱷ ᱫᱟᱲᱮᱭᱟᱜᱼᱟ᱾ ᱦᱳᱭ᱾ ᱵᱟᱢ ᱢᱮᱛᱟᱭᱟ ᱡᱮ ᱵᱟᱝ᱾ ᱦᱳᱭ᱾ ᱟᱪᱪᱷᱟ, ᱟᱪᱪᱷᱟ᱾ ᱢᱟᱱᱮ ᱵᱮᱥ ᱜᱮ᱾ ᱵᱮᱥ ᱫᱚ ᱵᱟᱱᱟᱨ ᱯᱟᱦᱴᱟ ᱦᱚᱸ ᱵᱮᱥ ᱫᱚ ᱵᱮᱥ ᱜᱮ᱾ ᱪᱤᱠᱟᱹᱛᱮ ᱥᱟᱢᱱᱟ ᱨᱮᱞᱤᱧ ᱧᱮᱞ ᱠᱮᱫᱮᱭᱟ ᱩᱱᱤ, ᱮᱱᱠᱷᱟᱱ ᱵᱮᱥ ᱪᱮᱸᱜᱷᱟ ᱩᱛᱟᱹᱨ ᱮᱱᱟᱭ᱾ ᱪᱮᱸᱜᱷᱟ ᱮᱱ ᱠᱷᱟᱱᱮ ᱛᱟᱲᱟᱢ ᱠᱮᱜᱼᱟᱭ ᱯᱩᱨᱟᱹ᱾ ᱩᱱᱤ ᱫᱚ ᱤᱭᱟᱹ ᱨᱤᱱᱤᱡ ᱠᱟᱱᱟᱭ, ᱡᱟᱢᱥᱚᱲᱟ, ᱪᱚᱱᱫᱚᱨᱯᱩᱨ, ᱦᱚᱸ᱾ ᱪᱚᱱᱫᱚᱨᱯᱩᱨ᱾ ᱦᱳᱭ, ᱪᱚᱱᱫᱚᱨᱯᱩᱨ᱾ ᱪᱚᱱᱫᱚᱨᱯᱩᱨ᱾ ᱵᱚᱲᱦᱟᱜᱚᱲᱟ, ᱵᱚᱲᱦᱟᱜᱚᱲᱟ ᱪᱚᱱᱫᱚᱨᱯᱩᱨ᱾ ᱚᱸᱰᱮᱱᱤᱡ ᱠᱟᱱᱟᱭ᱾ ᱟᱹᱵᱤᱱ ᱫᱚ ᱪᱮᱫ ᱵᱤᱱ ᱪᱤᱠᱟᱹ ᱵᱟᱲᱟᱭ ᱛᱟᱦᱮᱸᱫ ᱚᱲᱟᱜ ᱠᱚᱨᱮ ᱚᱱᱠᱟ ᱫᱚ? ᱚᱱᱠᱟ ᱫᱚ ᱟᱹᱞᱤᱧ ᱫᱚ ᱪᱮᱫ ᱦᱚᱸ ᱵᱟᱝᱟ᱾ ᱚᱲᱟᱜ ᱨᱮᱜᱮ ᱵᱤᱱ ᱛᱟᱦᱮᱸ ᱠᱟᱱᱟ? ᱦᱚᱸ, ᱚᱲᱟᱜ ᱨᱮᱜᱮ ᱞᱤᱧ ᱛᱟᱦᱮᱸ ᱠᱟᱱᱟ᱾ ᱱᱚᱝᱠᱟ᱾ ᱛᱤᱱᱟᱹᱜ ᱫᱤᱱ ᱠᱷᱚᱱ ᱯᱨᱚᱵᱞᱮᱢ ᱛᱟᱵᱤᱱ ᱛᱟᱦᱮᱸ ᱠᱟᱱᱟ? ᱯᱨᱚᱵᱞᱮᱢ ᱦᱩᱭ ᱜᱚᱫ ᱮᱱᱟ 1 ᱵᱚᱨᱥᱚ᱾ ᱟᱪᱪᱷᱟ, 1 ᱵᱚᱨᱥᱚ᱾ ᱦᱳᱭ, ᱦᱳᱭ, ᱱᱚᱣᱟ ᱵᱟᱛ ᱞᱮᱠᱟ᱾ ᱵᱟᱛ ᱞᱮᱠᱟ ᱥᱮ? ᱵᱟᱛ ᱞᱮᱠᱟ ᱦᱚᱸ, ᱦᱟᱱᱛᱮ ᱦᱚᱸ, ᱱᱚᱣᱟ ᱚᱡᱷᱟ ᱯᱟᱹᱴᱤ ᱚᱲᱟᱜ ᱨᱮ ᱵᱟᱹᱞᱤᱧ ᱛᱟᱦᱮᱸ ᱫᱟᱲᱮᱭᱟᱫᱟ᱾ ᱟᱪᱪᱷᱟ, ᱟᱪᱪᱷᱟ᱾ ᱫᱟᱹᱲ ᱚᱰᱚᱠ ᱩᱛᱟᱹᱨ ᱱᱟᱞᱤᱧ, ᱜᱩᱡᱩᱜ ᱞᱮᱠᱟᱞᱤᱧ ᱵᱩᱡᱷᱟᱹᱣ ᱠᱮᱜᱼᱟ᱾ ᱦᱳᱭ, ᱟᱫᱚ ᱩᱱᱟᱹᱜ ᱫᱤᱱ ᱠᱷᱚᱱᱟᱜ 1 ᱥᱟᱞ ᱞᱟᱜᱟᱣ ᱠᱟᱱᱟ, ᱢᱟᱱᱮ ᱴᱟᱴᱠᱟ ᱢᱟ ᱵᱟᱭ ᱵᱮᱥᱚᱜᱼᱟ ᱱᱚᱣᱟ ᱠᱚᱢᱟ᱾ ᱴᱟᱴᱠᱟ ᱢᱟ ᱵᱟᱭ ᱵᱮᱥᱚᱜᱼᱟ, ᱦᱳᱭ, ᱴᱟᱭᱤᱢ ᱞᱟᱜᱟᱜᱼᱟ᱾ ᱴᱟᱭᱤᱢ ᱞᱟᱜᱟᱜᱼᱟ᱾ ᱛᱟᱦᱞᱮ ᱵᱟᱹᱵᱩ, ᱛᱟᱦᱞᱮ ᱟᱫᱚ ᱱᱚᱣᱟ ᱵᱮᱯᱟᱨ ᱠᱚᱫᱚ ᱟᱨ ᱚᱠᱟᱨᱮ ᱯᱟᱪᱮ? ᱛᱚ, ᱪᱮᱫ ᱞᱮᱠᱟ? ᱱᱚᱣᱟ ᱵᱮᱯᱟᱨ ᱠᱚᱫᱚ ᱯᱟᱪᱮ ᱟᱨ ᱚᱠᱟᱨᱮ ᱯᱮ ᱞᱟᱹᱭᱮᱜᱼᱟ? ᱵᱟᱝ ᱜᱮ, ᱟᱞᱮ ᱫᱚ ᱱᱚᱰᱮ ᱜᱮᱞᱮ ᱦᱮᱡ ᱟᱠᱟᱱ ᱛᱟᱵᱚᱱᱟ, ᱱᱚᱰᱮᱱᱟᱜ ᱜᱮ ᱧᱮᱧᱮᱞ ᱞᱮ ᱦᱮᱡ ᱟᱠᱟᱱ ᱛᱟᱵᱚᱱᱟ᱾ ᱡᱟᱦᱟᱱᱟᱜ ᱠᱚᱫᱚ ᱵᱟᱝᱟ, ᱚᱠᱟᱨᱮ ᱫᱟᱹᱲ ᱫᱟᱹᱲ ᱛᱮᱢ ᱞᱟᱸᱜᱟ ᱪᱟᱵᱟᱜᱼᱟ᱾ ᱦᱳᱭ, ᱜᱚᱴᱟ, ᱦᱳᱭ, ᱦᱳᱭ, ᱚᱡᱷᱟ ᱚᱲᱟᱜ ᱜᱚᱴᱟ᱾ ᱦᱳᱭ, ᱦᱳᱭ᱾ ᱜᱚᱴᱟ ᱴᱟᱴᱟ ᱰᱤᱢᱱᱟᱹ ᱜᱚᱴᱟ ᱞᱮ ᱯᱩᱨᱟᱹᱣ ᱠᱮᱜᱼᱟ᱾ ᱢᱟᱱᱮ ᱴᱟᱴᱟ ᱰᱤᱢᱱᱟᱹ ᱜᱚᱴᱟ, ᱢᱟᱱᱮ ᱛᱤᱱᱟᱹᱜ ᱜᱟᱱ ᱯᱩᱭᱥᱟᱹ ᱯᱮ ᱠᱷᱚᱨᱪᱟ ᱠᱮᱜᱼᱟ? ᱟᱹᱰᱤ ᱞᱟᱠᱷ ᱴᱟᱠᱟ ᱯᱮ ᱠᱷᱚᱨᱪᱟ ᱠᱮᱜᱼᱟ? ᱠᱷᱚᱨᱪᱟ ᱟᱠᱟᱫ ᱜᱮᱭᱟᱞᱮ, ᱟᱨᱚ ᱚᱡᱷᱟ ᱠᱩᱵᱨᱟᱹᱡ ᱫᱚᱢᱮ᱾ ᱫᱤᱱ ᱜᱮ ᱚᱡᱷᱟ᱾ ᱟᱪᱪᱷᱟ, ᱟᱪᱪᱷᱟ᱾ ᱛᱚ ᱮᱱᱠᱷᱟᱱ ᱩᱱᱤ ᱛᱟᱦᱮᱸᱫ, ᱩᱱᱤ ᱵᱚᱭᱦᱟ ᱠᱟᱱᱟ ᱵᱟᱝ? ᱦᱳᱭ, ᱦᱳᱭ᱾ ᱵᱚᱭᱦᱟ ᱫᱚ ᱵᱟᱝ ᱠᱟᱱᱟᱭ, ᱤᱧᱤᱡ ᱜᱤᱫᱽᱨᱟᱹ ᱠᱟᱱᱟᱭ᱾ ᱟᱪᱪᱷᱟ, ᱦᱳᱭ, ᱛᱚ ᱢᱟᱱᱮ ᱟᱞᱮ ᱫᱚ ᱦᱟᱸᱜ ᱵᱚᱭᱦᱟ ᱜᱮ᱾ ᱦᱳᱭ, ᱯᱮ ᱵᱚᱭᱦᱟ ᱠᱟᱱᱟᱭ᱾ ᱦᱳᱭ, ᱛᱚ ᱵᱟᱞᱮ ᱯᱩᱨᱟᱹᱣ ᱠᱟᱱᱟ᱾ ᱦᱚᱞᱟ ᱞᱮ ᱦᱮᱡᱼᱟ ᱯᱷᱟᱥ᱾ ᱢᱟᱱᱮ ᱦᱚᱞᱟ ᱡᱷᱟᱲ ᱠᱮᱫ ᱛᱮ? ᱦᱳᱭ, ᱦᱚᱞᱟᱭ ᱛᱩᱱᱩᱢ ᱠᱮᱫᱮᱭᱟ᱾ ᱟᱨ ᱛᱮᱦᱮᱧ᱾ ᱛᱮᱦᱮᱧ ᱵᱟᱨᱥᱤᱧ ᱦᱚᱸ ᱟᱨᱚ ᱢᱤᱫ ᱫᱤᱱ ᱦᱤᱡᱩᱜ ᱯᱮ᱾ ᱟᱨᱚ ᱚᱱᱠᱟ ᱥᱚᱢᱚᱭ ᱥᱚᱢᱚᱭ ᱟᱨᱚ ᱞᱮ ᱦᱮᱡ ᱟᱠᱟ ᱜᱮᱞᱮ ᱛᱟᱦᱮᱱᱟ᱾ ᱟᱪᱪᱷᱟ᱾ ᱦᱳᱭ, ᱟᱫᱚ ᱨᱚᱲ ᱫᱚ ᱟᱹᱣᱨᱤ ᱨᱚᱲᱟᱭ ᱱᱟ᱾ ᱨᱚᱲ ᱫᱚ ᱟᱹᱣᱨᱤ ᱨᱚᱲᱟᱭ᱾ ᱟᱹᱣᱨᱤ ᱨᱚᱲᱟᱭ᱾ ᱮᱱᱠᱷᱟᱱ ᱯᱟᱹᱛᱭᱟᱹᱣ ᱪᱮᱫ ᱢᱮᱱᱟᱜᱼᱟ, ᱨᱚᱲ ᱜᱮᱭᱟᱭ? ᱦᱳᱭ, ᱨᱚᱲ ᱜᱮᱭᱟᱭ, ᱯᱟᱹᱛᱭᱟᱹᱣ ᱢᱮᱱᱟᱜᱼᱟ᱾ ᱪᱮᱫᱟᱜ ᱥᱮ ᱫᱤᱥᱚᱢ ᱦᱚᱲ ᱠᱚ ᱦᱤᱡᱩᱜ ᱠᱟᱱᱟ, ᱵᱮᱥᱚᱜ ᱠᱟᱱᱟ ᱠᱚ᱾ ᱦᱳᱭ, ᱫᱤᱥᱚᱢ ᱦᱚᱲ ᱩᱱᱤ ᱛᱟᱵᱮᱨ ᱛᱟᱵᱮᱨ ᱞᱮ ᱧᱮᱞ ᱠᱮᱫᱮᱭᱟ, ᱯᱟᱪᱷᱮ ᱯᱟᱹᱛᱭᱟᱹᱜᱼᱟᱭ, ᱢᱟᱱᱮ ᱵᱮᱥᱚᱜ ᱠᱟᱱᱟᱭ ᱯᱟᱪᱷᱮ, ᱚᱱᱟ ᱛᱮᱞᱮ ᱦᱮᱡ ᱥᱮᱴᱮᱨ ᱟᱠᱟᱱ ᱜᱮᱭᱟ᱾ ᱚᱡᱷᱟ ᱴᱷᱮᱱ, ᱡᱚᱛᱚ ᱠᱩᱵᱨᱟᱹᱡ ᱴᱷᱮᱱ, ᱚᱲᱟᱜ ᱨᱮ ᱨᱩᱢ ᱵᱚᱸᱜᱟ ᱴᱷᱮᱱ ᱠᱷᱚᱱ ᱢᱮᱱᱟ ᱠᱚ, "ᱥᱮᱴᱮᱨ ᱯᱮ, ᱨᱟᱱ ᱡᱚᱢ ᱢᱟ, ᱵᱮᱥᱚᱜ ᱜᱮᱭᱟᱭ᱾" ᱟᱪᱪᱷᱟ, ᱥᱮᱴᱮᱨ ᱦᱩᱭ ᱠᱟᱱᱟ ᱚᱱᱟ ᱛᱮᱜᱮ᱾ ᱟᱪᱪᱷᱟ, ᱫᱮᱞᱟ ᱛᱚᱵᱮ ᱠᱷᱟᱱ ᱠᱟᱹᱴᱤᱡ ᱥᱩᱨ ᱧᱚᱜ ᱠᱷᱚᱱᱟᱜ ᱵᱚᱱ ᱧᱮᱞᱮ ᱜᱮᱭᱟ᱾ ᱦᱮᱸ ᱥᱮ, ᱛᱚ ᱱᱟᱥᱮᱱᱟᱜ ᱠᱟᱹᱴᱤᱡ, ᱩᱱᱤ ᱠᱟᱹᱴᱤᱡ ᱦᱚᱦᱚ ᱧᱚᱜ ᱟᱭ ᱵᱮᱥ ᱦᱤᱡᱩᱜᱼᱟ᱾ ᱦᱤᱡᱩᱜ ᱢᱮ᱾ ᱛᱚ ᱭᱟᱨ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱟᱯᱮ ᱯᱮ ᱧᱮᱞ ᱠᱮᱫᱟ ᱟᱨ ᱯᱮ ᱵᱟᱲᱟᱭ ᱠᱮᱫᱟ ᱟᱨ ᱯᱮ ᱵᱩᱡᱷᱟᱹᱣ ᱠᱮᱫᱟ᱾ ᱛᱚᱵᱮ ᱦᱮᱸ ᱜᱟᱛᱮ ᱠᱚ, ᱤᱧ ᱦᱚᱸ ᱛᱷᱚᱲᱟ ᱠᱚᱢ ᱵᱮᱥᱤ ᱯᱟᱹᱛᱭᱟᱹᱜ ᱠᱟᱱ ᱜᱤᱭᱟᱹᱧ᱾ ᱠᱟᱨᱚᱱ ᱪᱮᱫᱟᱜ ᱥᱮ ᱩᱱᱠᱩ ᱡᱟᱦᱟᱸᱭ ᱦᱚᱲ ᱩᱲᱤᱥᱥᱟ ᱯᱚᱱᱚᱛ ᱠᱷᱚᱱ ᱠᱚ ᱦᱮᱡ ᱟᱠᱟᱱᱟ ᱥᱮ ᱟᱭᱢᱟ ᱟᱭᱢᱟ ᱡᱟᱭᱜᱟ ᱠᱷᱚᱱ ᱱᱚᱝᱠᱟ ᱠᱚ ᱦᱮᱡ ᱟᱠᱟᱱᱟ, ᱜᱟᱹᱰᱤ ᱞᱟᱭᱤᱱ ᱜᱮ ᱞᱟᱭᱤᱱ ᱨᱮ ᱢᱮᱱᱟᱜ ᱠᱚᱣᱟ᱾ ᱱᱩᱠᱩ ᱠᱚ ᱞᱟᱹᱭᱮᱫ ᱠᱟᱱᱟ, "ᱴᱤᱠᱤᱴ ᱞᱮ ᱧᱟᱢ ᱟᱠᱟᱫ ᱜᱮᱭᱟ, ᱢᱮᱱᱠᱷᱟᱱ ᱞᱟᱭᱤᱱ ᱫᱚ ᱵᱟᱝ ᱦᱮᱡ ᱠᱟᱱ ᱛᱟᱞᱮᱭᱟ, ᱱᱟᱦᱟᱜ ᱟᱞᱮᱭᱟᱜ ᱦᱚᱸ ᱥᱚᱢᱚᱭ ᱦᱤᱡᱩᱜᱚᱜᱼᱟ, ᱟᱨ ᱞᱮ ᱪᱟᱞᱟᱜᱼᱟ, ᱟᱨ ᱞᱮ ᱡᱷᱟᱲ ᱯᱷᱩᱸᱠ ᱦᱚᱪᱚᱜᱼᱟ ᱥᱮ ᱨᱟᱱ ᱢᱩᱨᱜᱟᱹᱱ ᱞᱮ ᱦᱟᱛᱟᱣᱟ", ᱱᱚᱣᱟ ᱠᱟᱛᱷᱟ ᱠᱚ ᱢᱮᱱ ᱦᱚᱪᱚ ᱠᱮᱫᱟ᱾ ᱛᱚ ᱟᱯᱮ ᱯᱮ ᱵᱩᱡᱷᱟᱹᱣ ᱫᱟᱲᱮᱭᱟᱜ ᱠᱟᱱᱟ ᱪᱮ ᱵᱚᱞᱮ ᱩᱱᱤ ᱥᱟᱨᱱᱟ ᱫᱷᱚᱨᱚᱢ ᱜᱩᱨᱩ ᱟᱭᱳ ᱡᱟᱦᱟᱸᱭ ᱫᱚ ᱱᱟᱜᱤ ᱥᱚᱨᱮᱱ ᱡᱮ ᱵᱚᱞᱮ ᱱᱤᱱᱟᱹᱜ ᱜᱟᱱ ᱯᱟᱣᱟᱨ ᱢᱮᱱᱟᱜᱼᱟ ᱟᱨ ᱩᱱᱤ ᱪᱮᱛᱟᱱ ᱨᱮ ᱦᱚᱲᱟᱜ ᱱᱩᱱᱟᱹᱜ ᱜᱟᱱ ᱵᱤᱥᱣᱟᱹᱥ ᱢᱮᱱᱟᱜᱼᱟ, ᱱᱩᱱᱟᱹᱜ ᱜᱟᱱ ᱯᱟᱹᱛᱭᱟᱹᱣ ᱢᱮᱱᱟᱜᱼᱟ, ᱟᱨ ᱵᱚᱭᱦᱟ, ᱢᱤᱫᱴᱟᱝ ᱠᱟᱛᱷᱟᱧ ᱞᱟᱹᱭ ᱯᱮ ᱠᱟᱱᱟ ᱡᱮ ᱵᱚᱞᱮ ᱟᱵᱚ ᱡᱩᱫᱤ ᱫᱩᱠ ᱨᱮᱵᱚᱱ ᱯᱟᱲᱟᱣ ᱞᱮᱱᱠᱷᱟᱡ, ᱫᱩᱠ ᱚᱠᱛᱚ ᱨᱮᱫᱚ ᱥᱮ ᱵᱤᱯᱚᱫ ᱚᱠᱛᱚ ᱨᱮᱫᱚ ᱱᱟᱦᱟᱜ ᱟᱵᱚ ᱥᱟᱱᱛᱟᱞ ᱦᱚᱯᱚᱱ ᱫᱚ ᱟᱹᱰᱤ ᱜᱟᱱ ᱦᱚᱲ ᱜᱮ ᱠᱚᱢ ᱜᱮ ᱦᱚᱥᱯᱤᱴᱟᱞ ᱵᱚᱱ ᱪᱟᱞᱟᱜᱼᱟ᱾ ᱢᱮᱱᱠᱷᱟᱱ ᱡᱟᱦᱟᱸ ᱠᱚᱨᱮ ᱚᱡᱷᱟ ᱜᱩᱨᱩ ᱱᱚᱝᱠᱟᱱ ᱠᱚ ᱵᱟᱵᱟ ᱠᱚ ᱥᱮ ᱜᱚᱜᱚ ᱠᱚ ᱟᱵᱚ ᱵᱚᱱ ᱵᱟᱲᱟᱭ ᱧᱟᱢ ᱠᱚᱣᱟ, ᱩᱱᱠᱩ ᱴᱷᱮᱡ ᱜᱮ ᱡᱟᱹᱥᱛᱤ ᱵᱚᱱ ᱪᱟᱞᱟᱜᱼᱟ᱾ ᱠᱟᱨᱚᱱ ᱪᱮᱫᱟᱜ ᱥᱮ ᱚᱸᱰᱮ ᱫᱚ ᱠᱷᱚᱨᱪᱟ ᱠᱚᱢᱟᱣ ᱜᱮᱭᱟ᱾ ᱛᱚ ᱟᱵᱚ ᱥᱚᱢᱟᱡᱽ ᱨᱮ ᱱᱚᱝᱠᱟ ᱦᱚᱸ ᱢᱮᱱᱟᱜᱼᱟ ᱡᱮ ᱵᱚᱞᱮ ᱚᱠᱟ ᱡᱤᱱᱤᱥ ᱨᱟᱱ ᱛᱮ ᱵᱟᱭ ᱪᱟᱵᱟ ᱫᱟᱲᱮᱭᱟᱜᱼᱟ, ᱚᱱᱟ ᱡᱤᱱᱤᱥ ᱡᱷᱟᱲ ᱢᱟᱱᱛᱟᱨ ᱛᱮ ᱪᱟᱵᱟ ᱫᱟᱲᱮᱭᱟᱜᱼᱟ᱾ ᱦᱮᱸ ᱜᱟᱛᱮ ᱠᱚ, ᱱᱚᱝᱠᱟ ᱧᱮᱞᱚᱜᱚᱜ ᱠᱟᱱᱟ ᱥᱚᱢᱟᱡᱽ ᱨᱮ᱾ ᱚᱱᱟ ᱠᱷᱟᱹᱛᱤᱨ ᱛᱮ ᱤᱧ ᱦᱩᱫᱤᱥ ᱮᱱᱟ ᱥᱮᱧ ᱪᱤᱱᱛᱟᱹᱭᱮᱱᱟ ᱡᱮ ᱵᱚᱞᱮ ᱥᱟᱹᱨᱤᱜᱮ ᱩᱱᱤ ᱱᱟᱹᱜᱤ ᱥᱚᱨᱮᱱᱟᱜ ᱯᱟᱣᱟᱨ ᱢᱮᱱᱟᱜ ᱜᱮᱭᱟ᱾ ᱠᱟᱨᱚᱱ ᱪᱮᱫᱟᱜ ᱥᱮ ᱤᱧ ᱦᱚᱧ ᱯᱟᱹᱛᱭᱟᱹᱣ ᱧᱚᱜᱚᱜ ᱠᱟᱱ ᱜᱮᱭᱟ᱾ ᱠᱟᱨᱚᱱ ᱪᱮᱫᱟᱜ ᱥᱮ ᱱᱩᱠᱩ ᱯᱨᱚᱢᱟᱱᱮᱫ ᱠᱟᱱᱟ ᱠᱚ ᱵᱷᱟᱹᱭ, ᱩᱱᱠᱩ ᱡᱟᱦᱟᱸᱭ ᱦᱚᱲ ᱟᱹᱱᱟᱹᱲᱤ ᱜᱮᱭᱟ ᱠᱚ, ᱡᱟᱦᱟᱸᱭ ᱦᱚᱲ ᱚᱸᱰᱮ ᱡᱤᱵᱚᱱ ᱠᱟᱞ ᱨᱮ ᱵᱟᱝ ᱠᱚ ᱧᱮᱞ ᱟᱠᱟᱫ, ᱩᱱᱠᱩ ᱥᱳᱥᱟᱞ ᱢᱤᱰᱤᱭᱟ ᱦᱚᱛᱮ ᱛᱮ, ᱤᱭᱩᱴᱩᱵᱽ ᱪᱮᱱᱮᱞ ᱢᱟᱫᱽᱫᱷᱚᱢ ᱛᱮ ᱩᱱᱠᱩ ᱵᱟᱲᱟᱭ ᱠᱟᱛᱮ ᱱᱟᱦᱟᱜ ᱚᱱᱟ ᱡᱟᱭᱜᱟ ᱡᱟᱦᱟᱸ ᱠᱟᱱᱟ ᱥᱮᱸᱫᱽᱨᱟ ᱧᱟᱢ ᱠᱟᱛᱮ, ᱥᱮᱸᱫᱽᱨᱟ ᱛᱩᱫ ᱠᱟᱛᱮ ᱱᱟᱦᱟᱜ ᱚᱸᱰᱮ ᱠᱚ ᱪᱟᱞᱟᱜ ᱠᱟᱱᱟ᱾ ᱡᱩᱫᱤ ᱭᱟᱨ ᱜᱟᱛᱮ ᱠᱚ ᱟᱯᱮ ᱱᱚᱣᱟ ᱡᱟᱭᱜᱟ ᱨᱮᱱᱟᱜ ᱮᱰᱨᱮᱥ ᱥᱮ ᱴᱷᱤᱠᱟᱹᱱᱟ ᱵᱟᱝ ᱯᱮ ᱵᱟᱲᱟᱭᱟ, ᱤᱧ ᱯᱟᱹᱦᱤᱞ ᱨᱮᱧ ᱞᱟᱹᱭ ᱪᱩᱠᱟᱹᱣ ᱟᱠᱟᱫ ᱯᱮᱭᱟ ᱵᱟᱵᱟᱨ ᱜᱚᱴᱟᱝ ᱵᱷᱤᱰᱤᱭᱳ ᱨᱮ᱾ ᱟᱯᱮ ᱚᱱᱟ ᱵᱟᱵᱟᱨ ᱜᱚᱴᱟᱝ ᱵᱷᱤᱰᱤᱭᱳ ᱨᱮ ᱪᱟᱞᱟᱣ ᱠᱟᱛᱮ ᱧᱮᱞ ᱛᱟᱵᱚᱱ ᱯᱮ ᱟᱨ ᱚᱱᱟ ᱨᱮᱱᱟᱜ ᱮᱰᱨᱮᱥ ᱥᱮ ᱴᱷᱤᱠᱟᱹᱱᱟ ᱚᱸᱰᱮ ᱠᱷᱚᱡ ᱛᱩᱫ ᱛᱟᱵᱚᱱ ᱯᱮ᱾ ᱟᱨ ᱤᱧᱟᱹᱜ ᱨᱤᱠᱩᱭᱮᱥᱴ ᱫᱚ ᱱᱚᱣᱟ ᱜᱮ ᱡᱮ ᱟᱯᱮ ᱦᱚᱸ ᱪᱟᱞᱟᱜ ᱛᱟᱵᱚᱱ ᱯᱮ ᱟᱨ ᱟᱯᱮ ᱦᱚᱸ ᱵᱤᱰᱟᱹᱣ ᱞᱟᱜᱟ ᱦᱚᱪᱚᱭ ᱯᱮ ᱡᱮ ᱥᱟᱹᱨᱤ ᱠᱟᱹᱢᱤᱭᱮᱫᱟ ᱥᱮ ᱱᱟᱥᱮ ᱠᱟᱹᱢᱤᱭᱮᱫᱟ᱾ ᱟᱨ ᱤᱧ ᱦᱚᱸ ᱥᱚᱢᱚᱭ ᱚᱠᱛᱚᱧ ᱧᱟᱢ ᱞᱮᱠᱷᱟᱡ ᱚᱵᱚᱥᱥᱳᱭ ᱤᱧ ᱪᱟᱞᱟᱜ ᱜᱮᱭᱟ᱾ ᱛᱚ ᱱᱚᱣᱟ ᱠᱚ ᱵᱟᱨᱮᱛᱮ ᱟᱯᱮᱭᱟᱜ ᱚᱯᱤᱱᱤᱭᱚᱱ ᱨᱟᱭ ᱪᱮᱫ ᱛᱟᱦᱮᱱᱟ ᱜᱟᱛᱮ ᱠᱚ, ᱤᱧ ᱚᱵᱚᱥᱥᱳᱭ ᱠᱚᱢᱮᱱᱴ ᱨᱮᱯᱮ ᱵᱟᱲᱟᱭ ᱦᱚᱪᱚᱧᱟ ᱟᱨ ᱵᱟᱲᱟᱭ ᱦᱚᱪᱚ ᱠᱟᱛᱮ ᱨᱤᱯᱞᱟᱭ ᱚᱵᱚᱥᱥᱳᱭ ᱤᱧ ᱮᱢᱟ ᱨᱩᱣᱟᱹᱲ ᱯᱮ, ᱴᱷᱤᱠ ᱜᱮᱭᱟ? ᱪᱚᱞᱚ ᱮᱱᱠᱷᱟᱱ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱸᱰᱮ ᱜᱤᱧ ᱢᱩᱪᱟᱹᱫ ᱮᱫᱟ᱾ ᱟᱨᱦᱚᱸ ᱧᱟᱯᱟᱢ ᱟᱵᱚᱱ ᱫᱟᱨᱟᱭ ᱠᱟᱱ ᱵᱷᱤᱰᱤᱭᱳ ᱨᱮ, ᱱᱮᱠᱥᱴ ᱵᱷᱤᱰᱤᱭᱳ ᱨᱮ᱾ ᱢᱟ ᱛᱟᱦᱞᱮ ᱵᱷᱤᱰᱤᱭᱳᱧ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾